ᱧᱮᱞ ᱠᱟᱹᱫᱤᱧ ᱜᱮᱭᱟ ᱯᱮ? ᱟᱫᱚᱢ ᱠᱚᱫᱚ ᱡᱟᱹᱱᱤᱡ ᱛᱟᱭᱱᱚᱢ ᱠᱷᱚᱱ ᱠᱚ ᱢᱮᱱᱫᱟ ᱡᱮ, "ᱦᱮᱸ, ᱧᱮᱞ ᱠᱟᱜ ᱢᱮ ᱜᱮᱭᱟᱞᱮ, ᱦᱮᱸᱫᱮ ᱴᱩᱠᱩᱡ ᱠᱟᱱᱟᱢ ᱥᱮ? ᱥᱮ ᱢᱮᱨᱚᱢ ᱠᱩᱢᱵᱽᱲᱩ ᱠᱟᱱᱟᱢ?" ᱢᱮᱨᱚᱢ᱾ Yes or no? ᱦᱮᱸ ᱥᱮ ᱵᱟᱝ? ᱛᱚ, ᱱᱚᱣᱟ ᱫᱚ ᱤᱧᱟᱹᱜ ᱟᱭᱰᱮᱱᱴᱤᱴᱤ ᱠᱟᱱ ᱛᱤᱧᱟᱹ᱾ ᱟᱨ ᱱᱚᱣᱟ ᱧᱩᱛᱩᱢ ᱛᱮ ᱦᱮᱸᱫᱮ ᱴᱩᱠᱩᱡ ᱟᱨ ᱢᱮᱨᱚᱢ ᱠᱩᱢᱵᱽᱲᱩ ᱧᱩᱛᱩᱢ ᱛᱮ ᱟᱭᱢᱟ ᱦᱚᱲ ᱜᱮ ᱟᱹᱰᱤ ᱫᱩᱞᱟᱹᱲ ᱯᱮ ᱮᱢ ᱠᱟᱣᱫᱤᱧᱟ᱾ ᱱᱚᱣᱟ ᱫᱚ ᱤᱧᱟᱹᱜ ᱟᱭᱰᱮᱱᱴᱤᱴᱤ ᱠᱟᱱ ᱛᱤᱧᱟᱹ, ᱳᱠᱮ? ᱥᱳ, ᱟᱹᱰᱤ ᱟᱹᱰᱤ ᱥᱟᱨᱦᱟᱣ ᱤᱧ ᱥᱮᱫ ᱠᱷᱚᱱ ᱥᱮ ᱟᱞᱮ ᱠᱚᱢᱮᱰᱤᱭᱟᱱ ᱴᱤᱢ ᱥᱮᱫ ᱠᱷᱚᱱ᱾ ᱨᱮ ᱤᱱᱟᱹ ᱟᱯᱮ ᱥᱟᱯᱳᱨᱴ ᱞᱮ ᱮᱢᱟ ᱯᱮᱭᱟ, ᱢᱟᱱᱮ ᱥᱟᱯᱳᱨᱴ ᱯᱮ ᱮᱢᱟ ᱞᱮᱭᱟ ᱟᱞᱮ, ᱟᱨ ᱤᱱᱟᱹ ᱫᱩᱞᱟᱹᱲ ᱯᱮ ᱮᱢᱟ ᱞᱮᱭᱟ ᱢᱮᱱᱛᱮ᱾ ᱟᱨ ᱱᱚᱝᱠᱟ ᱜᱮ ᱟᱯᱮ ᱥᱟᱯᱳᱨᱴ ᱫᱚᱦᱚᱭ ᱛᱟᱵᱚᱱ ᱯᱮ᱾ ᱮᱱᱰ ᱵᱟᱯᱮ ᱠᱚᱢᱚᱜ ᱠᱟᱱᱟ, ᱪᱮᱫᱟᱜ ᱤᱱᱟᱹ ᱥᱟᱱ? ᱤᱱᱟᱹ ᱥᱟᱱ ᱫᱚ ᱪᱮᱫᱟᱜ? ᱠᱚᱢᱚᱜ ᱯᱮ᱾ ᱠᱷᱟᱛᱟᱨᱱᱟᱠ, ᱠᱷᱟᱛᱟᱨᱱᱟᱠ, guys, crazy. And ᱟᱭᱢᱟ ᱠᱚᱯᱮ ᱥᱟᱯᱳᱨᱴ ᱯᱮ ᱮᱢᱟ ᱞᱮᱭᱟ ᱯᱮ ᱟᱞᱮ, ᱚᱱᱟ ᱠᱷᱟᱹᱛᱤᱨ ᱟᱹᱰᱤ ᱟᱹᱰᱤ ᱨᱟᱹᱥᱠᱟᱹ ᱞᱮ ᱟᱹᱭᱠᱟᱹᱣᱟ᱾ ᱟᱨ ᱛᱮᱦᱮᱧ ᱱᱚᱰᱮ ᱠᱚᱢᱮᱰᱤ ᱨᱮᱱ ᱦᱚᱸ ᱟᱹᱰᱤ ᱟᱹᱰᱤ ᱥᱟᱨᱦᱟᱣ ᱡᱚᱦᱟᱨ ᱮᱢᱟ ᱠᱚ ᱠᱟᱱᱟ, ᱤᱱᱟᱹ ᱢᱚᱡᱽ ᱯᱨᱳᱜᱨᱟᱢ ᱠᱚ ᱚᱨᱜᱟᱱᱟᱭᱤᱡᱽ ᱠᱟᱜ ᱛᱮ᱾ ᱛᱚ ᱡᱚᱛᱚ ᱦᱚᱲ ᱵᱚᱱ ᱨᱟᱹᱥᱠᱟᱹ ᱟᱵᱚᱱ, ᱮᱱᱮᱡᱚᱜ ᱟᱵᱚᱱ, ᱟᱨ ᱵᱟᱥ ᱟᱹᱰᱤ ᱥᱟᱨᱦᱟᱣ ᱡᱚᱦᱟᱨ ᱞᱮ ᱮᱢᱟ ᱯᱮ ᱠᱟᱱᱟ, ᱤᱱᱟᱹ ᱥᱟᱯᱳᱨᱴ ᱯᱮ ᱮᱢᱟ ᱞᱮ ᱞᱟᱹᱜᱤᱫ ᱛᱮ᱾ ᱛᱚ ᱡᱚᱛᱚ ᱦᱚᱲ ᱢᱚᱡᱽ ᱛᱮᱵᱚᱱ ᱛᱟᱦᱮᱱᱟ, ᱢᱚᱡᱽ ᱛᱮᱵᱚᱱ ᱨᱟᱹᱥᱠᱟᱹᱜᱼᱟ, ᱟᱨ ᱱᱚᱝᱠᱟ ᱜᱮ ᱥᱟᱯᱳᱨᱴ ᱫᱚᱦᱚᱭ ᱛᱟᱵᱚᱱ ᱯᱮ ᱡᱚᱛᱚ ᱦᱚᱲ ᱜᱮ᱾ ᱳᱠᱮ, ᱥᱳ ᱱᱤᱛᱚᱜ ᱢᱮᱱᱟᱜ ᱛᱟᱵᱚᱱᱟ ᱟᱵᱚᱨᱮᱱ ᱰᱟᱱᱥᱟᱨ ᱜᱩᱰᱤ ᱵᱟᱥ ᱵᱨᱳ᱾ ᱛᱚ ᱡᱚᱛᱚ ᱠᱚ ᱡᱚᱦᱟᱨ᱾ ᱨᱟᱹᱥᱠᱟᱹ ᱜᱮᱯᱮ ᱟᱹᱭᱠᱟᱹᱣ ᱫᱟ ᱱᱚᱰᱮ ᱞᱮ ᱦᱮᱡ ᱠᱟᱱ? ᱟᱞᱮ ᱮᱱᱮᱡ ᱧᱮᱞ ᱥᱟᱱᱟᱭᱮᱫ ᱯᱮ ᱥᱮ ᱵᱟᱝ? ᱟᱨ ᱤᱧ ᱚᱠᱚᱭ ᱠᱚᱯᱮ ᱧᱮᱞ ᱴᱷᱤᱠ ᱠᱟᱫᱤᱧᱟ ᱥᱮ ᱵᱟᱝ? ᱛᱚ ᱚᱠᱚᱭ ᱠᱚᱯᱮ ᱧᱮᱞ ᱠᱟᱫᱤᱧᱟ ᱥᱮ ᱵᱟᱝ, ᱤᱧᱟᱹᱜ ᱧᱩᱛᱩᱢ ᱫᱚ ᱦᱩᱭᱩᱜ ᱠᱟᱱᱟ ᱜᱩᱱᱤᱵᱟᱥ ᱢᱩᱨᱢᱩ ᱟᱨ ᱟᱹᱛᱩ ᱧᱩᱛᱩᱢ ᱫᱚ ᱦᱩᱭᱩᱜ ᱠᱟᱱᱟ ᱫᱟᱸᱛᱜᱟᱨᱤ ᱦᱟᱹᱛᱤᱥᱟᱨ᱾ ᱵᱟᱱᱟ ᱦᱚᱲ ᱜᱮ ᱥᱮᱱ ᱵᱟᱲᱟ ᱠᱮᱫᱟ ᱯᱮ ᱥᱮ ᱵᱟᱝ? ᱥᱮᱢ, ᱥᱮᱢ᱾ ᱵᱟᱱᱟ ᱦᱚᱲ ᱜᱮ ᱥᱮᱢ, ᱥᱮᱢ ᱫᱟᱸᱛᱜᱟᱨᱤ᱾ ᱛᱚ ᱴᱷᱤᱠ ᱜᱮᱭᱟ, ᱵᱟᱹᱲᱛᱤ ᱵᱟᱹᱧ ᱨᱚᱲᱟ ᱤᱧ ᱫᱚ᱾ ᱥᱚᱢᱚᱭ ᱠᱷᱟᱴᱚ ᱜᱮᱭᱟ, ᱣᱮᱫᱟᱨ ᱨᱮᱭᱟᱜ ᱠᱩᱪ ᱴᱷᱤᱠᱟᱹᱱᱟ ᱵᱟᱹᱱᱩᱜᱼᱟ, ᱚᱱᱟᱛᱮ ᱠᱟᱹᱴᱤᱡ ᱢᱟᱪᱷᱟ ᱰᱟᱱᱥ ᱞᱮ ᱥᱟᱯᱲᱟᱣ ᱠᱟᱫᱟ᱾ ᱛᱚ ᱧᱮᱧᱮᱞ ᱥᱟᱱᱟᱭᱮᱫ ᱯᱮ ᱥᱮ ᱵᱟᱝ, ᱠᱚᱲᱟ ᱠᱚ, ᱠᱩᱲᱤ ᱠᱚ? ᱛᱚ ᱴᱷᱤᱠ ᱜᱮᱭᱟ, ᱵᱟᱹᱲᱛᱤ ᱵᱟᱝ ᱨᱚᱲ ᱠᱟᱛᱮ ᱠᱟᱹᱴᱤᱡ ᱢᱟᱪᱷᱟ ᱰᱟᱱᱥ ᱞᱮ ᱥᱟᱯᱲᱟᱣ ᱠᱟᱫᱟ᱾